ᱟᱵᱚᱣᱟᱜ ᱥᱟᱱᱛᱟᱲ ᱢᱟᱱᱮ ᱥᱟ ᱚᱠᱠᱷᱚᱨ ᱨᱮ ᱤᱬᱤᱡᱚᱜ ᱞᱮᱠᱟᱞᱤᱧ ᱵᱩᱡᱷᱟᱹᱣᱮᱫᱼᱟ᱾ ᱱᱚᱣᱟ ᱵᱚᱞᱚ ᱪᱟᱵᱟᱜᱼᱟᱭ, ᱩᱱ ᱡᱚᱦᱚᱜ ᱫᱚ ᱥᱚ ᱚᱠᱠᱷᱚᱨ ᱦᱚᱸ ᱢᱮᱱᱟᱜ ᱞᱮᱭᱟ᱾ ᱦᱮᱞᱮ ᱩᱱᱤ ᱢᱟ ᱮᱞᱢᱟᱱ ᱦᱚᱸ ᱵᱟᱭ ᱩᱭᱦᱟᱹᱨ ᱠᱟᱱᱟ᱾ ᱵᱷᱟᱸᱰᱟᱱᱚᱜ ᱠᱟᱱᱟ, ᱢᱟᱹᱡᱷᱤ ᱢᱚᱬᱮ ᱪᱮᱫ ᱞᱮᱠᱟᱨᱮ ᱵᱷᱟᱸᱰᱟᱱᱚᱜ ᱠᱟᱱᱟ? ᱵᱮᱨᱮᱞ ᱫᱟᱜ ᱛᱮ ᱵᱷᱟᱸᱰᱟᱱᱚᱜ᱾ ᱦᱟᱺᱰᱤ ᱫᱚ ᱵᱟᱭ ᱵᱚᱸᱜᱟ, ᱯᱷᱟᱹᱲᱤ ᱦᱚᱸ ᱵᱟᱭ ᱚᱰᱚᱠᱟ, ᱪᱮᱫ ᱦᱚᱸ ᱵᱟᱭ ᱚᱰᱚᱠᱟ ᱢᱮᱱᱛᱮ ᱟᱞᱮ ᱞᱮ ᱟᱸᱡᱚᱢᱮᱫᱼᱟ᱾ ᱤᱫᱤ ᱠᱟᱛᱮ ᱞᱮ ᱵᱟᱨᱚᱱᱮᱫᱼᱟ᱾ ᱜᱚᱸᱰᱟᱭᱟ ᱚᱸᱰᱮ ᱢᱟᱹᱡᱷᱤ᱾ ᱚᱱᱟ ᱯᱚᱨᱮ ᱛᱤᱥ ᱴᱷᱟᱹᱣᱠᱟᱹ ᱫᱤᱱ ᱥᱮᱴᱮᱨᱮᱱᱟ, ᱪᱷᱟᱢᱰᱟ ᱵᱚ ᱵᱮᱱᱟᱣᱟ, ᱪᱷᱟᱢᱰᱟ ᱥᱟᱥᱟᱝ ᱟᱵᱚ ᱞᱩᱜᱽᱲᱤ, ᱛᱟᱥᱮᱭᱟᱵᱚ ᱢᱚᱬᱮ ᱦᱚᱲ ᱛᱮ, ᱛᱟᱵᱮᱱ ᱠᱚᱵᱚ ᱥᱚᱝᱟ, ᱡᱚᱛᱚᱣᱟᱜ ᱵᱚ ᱥᱚᱝᱟ᱾ ᱥᱟᱱᱟᱢ ᱠᱚ ᱡᱚᱦᱟᱨ, ᱥᱟᱹᱜᱟᱹᱭ ᱥᱟᱱᱛᱟᱲᱤ ᱢᱤᱰᱤᱭᱟ ᱨᱮ ᱟᱯᱮ ᱠᱚ ᱟᱹᱰᱤ ᱟᱹᱰᱤ ᱥᱟᱹᱜᱩᱱ ᱫᱟᱨᱟᱢ᱾ ᱟᱫᱚ ᱛᱮᱦᱮᱧ ᱦᱟᱸᱜ ᱚᱱᱠᱟ ᱜᱮᱵᱚ ᱦᱮᱡ ᱥᱮᱴᱮᱨ ᱟᱠᱟᱱᱟ ᱱᱚᱣᱟ ᱵᱟᱥᱯᱟᱲ ᱟᱹᱛᱩ ᱛᱮ᱾ ᱟᱫᱚ ᱱᱚᱰᱮ ᱱᱟᱦᱟᱜ ᱟᱵᱚ ᱟᱹᱰᱤ ᱟᱭᱢᱟ ᱜᱟᱱ ᱦᱚᱲ ᱵᱚᱱ ᱧᱮᱞ ᱞᱮᱫ ᱠᱚᱣᱟ᱾ ᱟᱫᱚ ᱪᱮᱫ ᱱᱟᱹᱢᱤᱛ ᱱᱟᱦᱟᱜ ᱱᱚᱰᱮ ᱛᱮᱦᱮᱧ ᱠᱚ ᱡᱟᱣᱨᱟ ᱟᱠᱟᱱᱟ, ᱟᱫᱚ ᱚᱸᱰᱮᱱᱤᱡ ᱢᱟᱹᱡᱷᱤ ᱵᱟᱵᱟ ᱥᱟᱞᱟᱜ ᱜᱮ ᱠᱷᱟᱴᱚ ᱢᱟᱪᱷᱟ ᱵᱚ ᱜᱟᱯᱟᱞ ᱢᱟᱨᱟᱣᱟ᱾ ᱟᱫᱚ ᱫᱮᱞᱟ ᱩᱱᱠᱤᱱ ᱢᱟᱹᱡᱷᱤ ᱵᱟᱵᱟ ᱥᱟᱞᱟᱜ ᱜᱮᱵᱚ ᱜᱟᱯᱟᱞ ᱢᱟᱨᱟᱣ ᱧᱚᱜ ᱞᱮᱱ ᱜᱮ᱾ ᱢᱟᱹᱡᱷᱤ ᱵᱟᱵᱟ, ᱡᱚᱦᱟᱨ ᱜᱮ᱾ ᱡᱚᱦᱟᱨ ᱜᱮ᱾ ᱟᱫᱚ ᱟᱹᱵᱤᱱᱟᱜ ᱠᱷᱟᱴᱚ ᱢᱟᱪᱷᱟ ᱩᱯᱨᱩᱢ ᱵᱤᱱ ᱫᱚᱦᱚᱭᱟ᱾ ᱟᱫᱚ ᱱᱚᱣᱟ ᱱᱟᱦᱟᱜ ᱢᱤᱫᱴᱟᱝ ᱥᱮᱸᱜᱮᱞ ᱚᱵᱷᱤᱡᱟᱱ ᱤᱧᱟᱹᱜ ᱟᱹᱛᱩ ᱜᱚᱨᱟᱢ ᱨᱮ ᱢᱤᱫᱴᱟᱝ ᱵᱷᱟᱸᱰᱟᱱ ᱠᱟᱹᱢᱤ ᱦᱚᱨᱟ ᱠᱚ ᱛᱚᱨᱟᱣᱟ ᱢᱮᱱᱛᱮ᱾ ᱛᱚ ᱱᱮᱸᱰᱟ ᱜᱚᱰᱟ ᱞᱮᱫᱼᱟ ᱠᱚ, ᱛᱮᱦᱮᱧ ᱦᱚᱸ ᱵᱟᱠᱚ ᱧᱮᱞ ᱞᱮᱱᱟ᱾ ᱡᱩᱫᱤ ᱦᱩᱱᱟᱹᱝ ᱠᱚ ᱧᱮᱞ ᱠᱚᱜᱼᱟ, ᱢᱤᱫᱴᱟᱝ ᱢᱟᱲᱟᱝ ᱡᱟᱦᱟᱸ ᱛᱟᱦᱮᱸ ᱠᱟᱱᱟ ᱜᱩᱸᱰᱩᱨᱤᱭᱟᱹ ᱴᱟᱺᱰᱤ, ᱚᱱᱠᱟ ᱜᱮ ᱦᱩᱱᱟᱹᱝ ᱛᱮᱦᱮᱧ ᱦᱩᱭ ᱠᱚᱜᱼᱟ, ᱟᱹᱞᱤᱧᱟᱜ ᱢᱮᱱ ᱟᱸᱥ ᱫᱚ᱾ ᱛᱚ ᱴᱷᱤᱠᱟ, ᱚᱱᱟᱜᱮ ᱵᱟᱠᱚ ᱦᱮᱡ ᱟᱠᱟᱱᱟ, ᱚᱱᱟᱜᱮ ᱵᱮᱥ ᱟᱠᱟᱱᱟ, ᱵᱟᱝᱠᱷᱟᱱ ᱛᱮᱦᱮᱧ ᱱᱚᱣᱟ ᱵᱟᱥᱯᱟᱲ ᱟᱹᱛᱩ ᱨᱮᱦᱚᱸ ᱜᱩᱸᱰᱩᱨᱤᱭᱟᱹ ᱴᱟᱺᱰᱤ ᱦᱩᱱᱟᱹᱝ ᱵᱮᱱᱟᱣ ᱦᱩᱭ ᱠᱚᱜᱼᱟ᱾ ᱟᱫᱚ ᱢᱟᱹᱡᱷᱤ ᱵᱟᱵᱟ, ᱱᱚᱣᱟ ᱞᱤᱧ ᱢᱮᱱᱟ ᱡᱮ ᱛᱤᱱᱟᱹᱝ ᱜᱟᱱ ᱦᱚᱲ ᱱᱟᱦᱟᱜ ᱱᱚᱣᱟ ᱠᱚ ᱠᱚᱢᱮᱱᱴᱮᱜᱼᱟ ᱡᱮ ᱱᱚᱣᱟ ᱡᱚ ᱢᱤᱫᱴᱟᱝ ᱥᱚᱢᱟᱡᱽ ᱱᱟᱦᱟᱜ ᱟᱠᱚ ᱵᱮᱥ ᱦᱚᱨ ᱛᱮᱠᱚ ᱤᱫᱤᱭᱮᱜᱼᱟ, ᱢᱟᱱᱮ ᱫᱚ ᱦᱟᱺᱰᱤ ᱵᱟᱹᱜᱤᱭᱟᱛᱮ ᱢᱤᱫᱴᱟᱝ ᱵᱮᱥ ᱦᱚᱨ ᱛᱮᱠᱚ ᱤᱫᱤᱭᱮᱜᱼᱟ ᱱᱟᱦᱟᱜ᱾ ᱟᱫᱚ ᱟᱵᱚ ᱠᱚᱫᱚ ᱱᱟᱦᱟᱜ ᱡᱚᱛᱚ ᱵᱩᱞ ᱵᱷᱩᱛᱟᱹᱲ ᱢᱟᱹᱡᱷᱤ ᱱᱟᱦᱟᱜ, ᱢᱟᱱᱮ ᱥᱚᱢᱟᱡᱽ ᱵᱚ ᱠᱷᱟᱨᱟᱯᱮᱜᱼᱟ, ᱱᱚᱣᱟ ᱤᱫᱤᱭᱟᱛᱮ ᱪᱮᱫ ᱵᱮᱱ ᱞᱟᱹᱭᱟ? ᱱᱚᱣᱟ ᱡᱩᱫᱤ ᱟᱵᱚ ᱱᱩᱠᱩ ᱢᱟᱹᱡᱷᱤ ᱯᱟᱨᱟᱱᱤᱠ ᱠᱚᱠᱚ ᱵᱩᱞ ᱵᱷᱩᱛᱟᱹᱲ ᱜᱮᱭᱟ, ᱛᱚ ᱥᱮᱫᱟᱭ ᱡᱩᱜᱽ ᱠᱷᱚᱱ ᱡᱟᱦᱟᱸ ᱛᱤᱱᱟᱹᱜ ᱵᱚᱱ ᱧᱮᱞ ᱟᱹᱜᱩ ᱟᱠᱟᱫᱼᱟ, ᱩᱱ ᱡᱚᱦᱚᱜ ᱠᱷᱚᱱ ᱚᱠᱚᱭ ᱟᱹᱛᱩ ᱫᱤᱥᱚᱢ ᱠᱚ ᱫᱚᱦᱚ ᱟᱹᱜᱩ ᱞᱮᱜᱼᱟ? ᱛᱚ ᱱᱤᱛᱚᱜ ᱦᱚᱸᱛᱚ ᱩᱱᱠᱩ ᱢᱟᱹᱡᱷᱤ ᱵᱟᱵᱟ ᱟᱨ ᱯᱟᱨᱟᱱᱤᱠ ᱜᱚᱢᱠᱮ ᱠᱚᱦᱚᱸ ᱠᱚ ᱢᱮᱱᱟᱜ ᱠᱚᱜᱮᱭᱟ ᱟᱨ ᱠᱚ ᱫᱚᱦᱚ ᱟᱹᱜᱩ ᱟᱠᱟᱫ ᱜᱮᱭᱟ᱾ ᱟᱨ ᱱᱤᱛᱚᱜ ᱡᱮ ᱥᱮᱸᱜᱮᱞ ᱚᱵᱷᱤᱡᱟᱱ ᱡᱟᱦᱟᱸ ᱠᱷᱚᱱᱮ ᱦᱤᱡᱩᱜ ᱠᱟᱱᱟ, ᱱᱩᱭ ᱫᱚ ᱚᱠᱟ ᱫᱤᱥᱚᱢ ᱨᱮ ᱡᱚᱱᱚᱢ ᱟᱠᱟᱱ ᱛᱮ ᱚᱠᱟᱨᱮ ᱛᱤᱱᱟᱹᱜ ᱠᱟᱹᱢᱤ ᱟᱡ ᱮ ᱛᱚᱨᱟᱣ ᱟᱹᱜᱩ ᱟᱠᱟᱫᱼᱟ, ᱢᱟᱱᱮ ᱵᱤᱱᱟᱹ ᱦᱟᱺᱰᱤ ᱛᱮ ᱟᱨ ᱵᱮᱨᱮᱞ ᱫᱟᱜ ᱛᱮ ᱡᱚᱛᱚᱣᱟᱜ ᱠᱟᱹᱢᱤ᱾ ᱟᱹᱰᱤ ᱟᱹᱰᱤ ᱥᱟᱨᱦᱟᱣ᱾ ᱟᱫᱚ ᱛᱮᱦᱮᱧ ᱦᱟᱸᱜ ᱱᱚᱰᱮ ᱟᱨᱦᱚᱸ ᱠᱟᱫᱚ ᱵᱚᱥᱚᱱᱛᱚ ᱢᱟᱹᱡᱷᱤ ᱵᱟᱵᱟ ᱦᱮᱱᱟᱜ ᱟᱠᱟᱫ ᱠᱤᱱᱟ᱾ ᱟᱫᱚ ᱟᱹᱠᱤᱱ ᱦᱟᱸᱜ ᱱᱚᱣᱟ ᱠᱤᱪᱷᱩ ᱫᱤᱱ ᱞᱟᱦᱟ ᱨᱮ ᱱᱟᱦᱟᱜ ᱟᱹᱠᱤᱱ ᱚᱥᱛᱤ ᱤᱫᱤᱭᱟᱛᱮ ᱱᱟᱦᱟᱜ ᱱᱚᱣᱟ ᱫᱮᱣᱲᱤ ᱛᱩᱯᱩᱱᱟᱹᱭ ᱜᱷᱟᱴ ᱛᱮᱠᱤᱱ ᱥᱮᱱ ᱞᱮᱱ ᱛᱟᱦᱮᱸᱫ᱾ ᱟᱫᱚ ᱚᱱᱟ ᱵᱷᱤᱰᱤᱭᱳ ᱠᱚᱨᱮᱱᱟᱜ ᱠᱤᱪᱷᱩ ᱜᱟᱱ ᱠᱚᱢᱮᱱᱴ ᱱᱟᱦᱟᱜ ᱦᱤᱡᱩᱜ ᱠᱟᱱᱟ ᱡᱮ ᱱᱩᱠᱩ ᱢᱟᱹᱡᱷᱤ ᱫᱚ ᱦᱤᱛᱟᱹᱞ ᱵᱟᱝ ᱠᱚ ᱵᱟᱰᱟᱭᱟ, ᱡᱟᱦᱟᱸ ᱡᱮ ᱦᱤᱛᱟᱹᱞ ᱵᱟᱝ ᱠᱚ ᱯᱟᱲᱦᱟᱣ ᱟᱠᱟᱱ ᱤᱫᱤ ᱠᱟᱛᱮ ᱱᱟᱦᱟᱜ ᱛᱮᱦᱮᱧ ᱦᱟᱺᱰᱤ ᱠᱚ ᱵᱤᱨᱳᱫᱮᱜᱼᱟ᱾ ᱟᱫᱚ ᱱᱚᱣᱟ ᱤᱫᱤ ᱠᱟᱛᱮ ᱟᱹᱵᱤᱱ ᱪᱮᱫ ᱵᱤᱱ ᱞᱟᱹᱭᱟ? ᱟᱹᱞᱤᱧ ᱢᱟ ᱜᱚᱢᱠᱮ, ᱜᱩᱨᱩ ᱜᱚᱢᱠᱮ ᱛᱟᱹᱠᱤᱱ ᱠᱤᱱ ᱞᱟᱹᱭ ᱟᱠᱟᱫ ᱛᱟᱦᱮᱸᱫ, ᱪᱟᱨᱮᱡ ᱞᱟᱛᱟᱨ ᱦᱟᱺᱰᱤ ᱵᱚᱸᱜᱟ ᱫᱚ ᱱᱟᱯᱟᱭ ᱜᱮᱭᱟ, ᱵᱟᱹᱲᱛᱤ ᱧᱩ ᱫᱚ ᱵᱤᱥ ᱞᱮᱠᱟ ᱢᱮᱱᱛᱮ ᱠᱤᱱ ᱞᱟᱹᱭ ᱟᱠᱟᱫᱼᱟ᱾ ᱟᱨ ᱪᱤᱠᱟᱹᱛᱮ ᱵᱟᱝᱞᱤᱧ ᱵᱟᱰᱟᱭ ᱟᱠᱟᱫ ᱦᱤᱛᱟᱹᱞ ᱨᱮᱭᱟᱜ ᱠᱟᱛᱷᱟ, ᱟᱹᱰᱤᱜᱟᱱ ᱵᱟᱝᱞᱤᱧ ᱥᱮᱴᱮᱡ ᱟᱠᱟᱫ ᱨᱮᱦᱚᱸ ᱠᱚᱢ ᱥᱚᱢ ᱫᱚᱞᱤᱧ ᱵᱟᱰᱟᱭᱟ ᱢᱮᱱᱛᱮ ᱞᱤᱧ ᱩᱭᱦᱟᱹᱨᱮᱜᱼᱟ ᱟᱨ ᱞᱤᱧ ᱨᱚᱲ ᱫᱟᱲᱮᱭᱟᱜ ᱠᱟᱱᱟ᱾ ᱟᱫᱚ ᱜᱚᱢᱠᱮ, ᱛᱮᱦᱮᱧ ᱱᱟᱜ ᱠᱤᱪᱷᱩ ᱫᱤᱱ ᱞᱟᱦᱟᱨᱮ ᱟᱹᱵᱤᱱᱟᱜ ᱴᱚᱞᱟ ᱨᱮᱭᱟᱜ ᱜᱷᱚᱴᱚᱱᱟ ᱱᱟᱦᱟᱜ ᱞᱮ ᱵᱟᱰᱟᱭ ᱛᱟᱦᱮᱸ ᱫᱚ, ᱟᱫᱚ ᱛᱮᱦᱮᱧ ᱢᱟ ᱱᱟᱦᱟᱜ ᱱᱚᱣᱟ ᱵᱟᱥᱯᱟᱲᱟ ᱟᱹᱛᱩ ᱨᱮ ᱱᱟᱦᱟᱜ ᱱᱚᱣᱟ ᱜᱷᱚᱴᱚᱱᱟ ᱵᱚᱱ ᱧᱮᱞ ᱧᱟᱢᱮᱫᱼᱟ᱾ ᱟᱫᱚ ᱱᱚᱣᱟ ᱠᱚ ᱤᱫᱤ ᱠᱟᱛᱮ ᱪᱮᱫ ᱵᱤᱱ ᱢᱮᱱᱟ? ᱦᱤᱡᱩᱜ ᱠᱟᱱ ᱫᱤᱱ ᱨᱮ ᱟᱨᱚ ᱱᱟᱦᱟᱜ ᱱᱚᱝᱠᱟ ᱜᱚᱴᱟ ᱟᱹᱛᱩ ᱜᱮ ᱪᱷᱟᱨᱟᱣᱟ ᱥᱮ ᱱᱚᱣᱟ ᱫᱚ ᱱᱟᱦᱟᱜ ᱵᱚᱱᱫᱚᱜᱼᱟ? ᱟᱹᱞᱤᱧ ᱫᱚ ᱯᱩᱨᱟᱹᱯᱩᱨᱤ ᱥᱚᱢᱯᱩᱨᱱ ᱱᱟᱦᱟᱜ ᱵᱚᱱᱫ ᱞᱮᱠᱟᱞᱤᱧ ᱨᱤᱠᱟᱹ ᱟᱠᱟᱫᱼᱟ ᱟᱨ ᱵᱚᱱᱫᱚᱜ ᱜᱮᱭᱟ᱾ ᱟᱪᱪᱷᱟ᱾ ᱦᱳᱭ, ᱪᱮᱠᱟᱛᱮ? ᱛᱮᱦᱮᱧ ᱧᱮᱞ ᱢᱟ, ᱟᱹᱞᱤᱧ ᱦᱚᱸᱞᱤᱧ ᱥᱟᱢᱱᱟᱭᱮᱱᱟ, ᱢᱤᱫᱴᱟᱝ ᱵᱟᱯᱞᱟ ᱨᱩᱠᱟᱹᱣ ᱞᱟᱹᱜᱤᱫ ᱠᱤᱱ ᱪᱮᱥᱴᱟ ᱞᱟᱜᱼᱟ, ᱚᱱᱟ ᱦᱚᱸ ᱟᱹᱞᱤᱧ ᱞᱤᱧ ᱨᱩᱠᱟᱹᱣ ᱠᱮᱜᱼᱟ, ᱟᱹᱠᱤᱱ ᱫᱚᱠᱤᱱ ᱯᱟᱨᱚᱢᱟ ᱢᱮᱱᱛᱮ᱾ ᱱᱚᱰᱮ ᱦᱚᱸ ᱱᱟᱦᱟᱜ ᱚᱱᱠᱟ ᱜᱮᱠᱤᱱ ᱨᱤᱠᱟᱹ, ᱯᱟᱨᱚᱢ ᱞᱟᱹᱜᱤᱫ ᱠᱤᱱ ᱪᱮᱥᱴᱟ ᱟᱠᱟᱫᱼᱟ᱾ ᱱᱚᱰᱮ ᱱᱟᱦᱟᱜ ᱢᱚᱴᱟᱢᱩᱴᱤ ᱫᱚ ᱛᱮᱦᱮᱧ 10 ᱜᱚᱴᱟᱝ ᱢᱟᱹᱡᱷᱤ ᱱᱟᱦᱟᱜ ᱠᱚ ᱥᱮᱴᱮᱨᱚᱜ ᱠᱟᱱ ᱜᱮᱭᱟ᱾ ᱱᱚᱜᱼᱚᱭ ᱛᱮᱦᱮᱧ ᱠᱤᱱ ᱱᱮᱰᱟ ᱜᱚᱸᱰᱟ ᱞᱟᱜᱼᱟ, ᱱᱚᱣᱟ ᱠᱚ ᱟᱸᱡᱚᱢ ᱛᱮᱜᱮ ᱵᱟᱝ ᱠᱚ ᱥᱮᱴᱮᱨ ᱞᱮᱱᱟ, ᱟᱨ ᱵᱟᱝᱠᱷᱟᱱ ᱫᱚ ᱦᱩᱱᱟᱹᱝ ᱟᱹᱰᱤ ᱵᱷᱮᱜᱟᱨ ᱜᱮ ᱪᱮᱫ ᱞᱮᱠᱟ ᱪᱚ ᱦᱩᱭ ᱠᱚᱜᱼᱟ, ᱵᱟᱝᱞᱤᱧ ᱴᱷᱤᱠᱟᱹ ᱜᱚᱫᱮᱜᱼᱟ ᱟᱹᱞᱤᱧ ᱦᱚᱸ᱾ ᱵᱟᱥᱯᱟᱲ ᱢᱟᱹᱡᱷᱤ ᱦᱚᱯᱚᱱ ᱥᱚᱝᱠᱚᱨ ᱵᱟᱥᱠᱮ ᱦᱚᱯᱚᱱ, ᱟᱹᱞᱤᱧ ᱫᱚ, ᱟᱹᱞᱤᱧᱟᱜ ᱧᱩᱛᱩᱢ ᱫᱚ ᱦᱩᱭᱩᱜ ᱠᱟᱱᱟ ᱵᱚᱞᱚᱨᱟᱢ ᱢᱟᱨᱰᱤ᱾ ᱟᱫᱚ ᱜᱚᱢᱠᱮ, ᱛᱮᱦᱮᱧ ᱱᱟᱦᱟᱜ ᱱᱚᱰᱮ ᱡᱟᱦᱟᱸ ᱛᱤᱱᱟᱹᱜ ᱞᱤᱧ ᱛᱚᱨᱡᱚᱢᱟ ᱠᱮᱜᱼᱟ, ᱟᱫᱚ ᱱᱚᱣᱟ ᱱᱟᱦᱟᱜ ᱵᱟᱰᱟᱭᱚᱜ ᱠᱟᱱᱟ ᱡᱮ ᱱᱚᱣᱟ ᱵᱟᱥᱯᱟᱲ ᱟᱹᱛᱩ ᱱᱟᱦᱟᱜ ᱥᱮᱸᱜᱮᱞ ᱯᱚᱨᱤᱵᱟᱨ ᱠᱚ ᱵᱷᱟᱸᱰᱟᱱᱚᱜ ᱠᱟᱱᱟ᱾ ᱟᱫᱚ ᱱᱚᱣᱟ ᱟᱯᱮ ᱪᱮᱫ ᱠᱷᱟᱹᱛᱤᱨ ᱵᱟᱯᱮ ᱠᱩᱥᱤᱭᱟᱜ ᱠᱟᱱᱟ? ᱟᱪᱪᱷᱟ, ᱥᱮᱸᱜᱮᱞ ᱯᱚᱨᱤᱵᱟᱨ ᱢᱟᱠᱚ ᱵᱷᱟᱸᱰᱟᱱᱚᱜ ᱠᱟᱱ ᱜᱮᱭᱟ, ᱟᱫᱚ ᱟᱞᱮ ᱠᱚᱫᱚ ᱵᱟᱭ ᱞᱟᱹᱭ ᱟᱠᱟᱫ ᱞᱮᱭᱟ᱾ ᱦᱮᱞᱮ ᱩᱱᱤ ᱢᱟ ᱛᱮᱞᱢᱟ ᱦᱚᱸ ᱵᱟᱭ ᱩᱢ ᱟᱠᱟᱱᱟ, ᱟᱨ ᱵᱷᱟᱸᱰᱟᱱᱚᱜ ᱠᱟᱱᱟ, ᱢᱟᱹᱡᱷᱤ ᱢᱚᱬᱮ ᱦᱚᱸ ᱵᱟᱭ ᱫᱚᱨᱠᱟᱨ ᱟᱠᱟᱫ ᱠᱚᱣᱟ᱾ ᱪᱮᱫ ᱞᱮᱠᱟᱨᱮ ᱵᱷᱟᱸᱰᱟᱱᱚᱜ ᱠᱟᱱᱟ? ᱟᱨ ᱞᱮ ᱟᱸᱡᱚᱢᱟ ᱡᱮ ᱵᱮᱨᱮᱞ ᱫᱟᱜ ᱛᱮ ᱵᱷᱟᱸᱰᱟᱱᱚᱜᱼᱟᱭ᱾ ᱩᱱᱤ ᱫᱚ ᱦᱟᱺᱰᱤ ᱫᱚ ᱵᱟᱭ ᱵᱚᱸᱜᱟᱭᱟ, ᱪᱮ ᱪᱟᱯᱟᱞ ᱯᱷᱟᱹᱲᱤ ᱦᱚᱸ ᱵᱟᱭ ᱚᱰᱚᱠᱟ, ᱪᱮ ᱠᱟᱸᱛ ᱠᱟᱹᱴᱷᱤ ᱦᱚᱸ ᱵᱟᱭ ᱚᱰᱚᱠᱟ, ᱪᱮᱫ ᱦᱚᱸ ᱵᱟᱭ ᱚᱰᱚᱠᱟ ᱢᱮᱱᱛᱮ ᱟᱞᱮ ᱞᱮ ᱟᱸᱡᱚᱢᱮᱜᱼᱟ᱾ ᱟᱫᱚ ᱚᱱᱟ ᱤᱫᱤ ᱠᱟᱛᱮ ᱞᱮ ᱵᱟᱨᱚᱱᱮᱜᱼᱟ᱾ ᱟᱫᱚ ᱱᱚᱰᱮ ᱱᱟᱦᱟᱜ ᱡᱟᱦᱟᱸ ᱛᱤᱱᱟᱹᱜ ᱟᱸᱡᱚᱢᱚᱜ ᱠᱟᱱ ᱛᱟᱦᱮᱸᱫ, ᱱᱚᱰᱮ ᱜᱷᱟᱴ ᱯᱟᱨᱜᱟᱱᱟ ᱵᱟᱵᱟ ᱛᱟᱹᱠᱤᱱ ᱦᱚᱸᱠᱤᱱ ᱛᱟᱦᱮᱸᱜᱼᱟ᱾ ᱟᱫᱚ ᱩᱱᱠᱤᱱᱟᱜ ᱢᱮᱱ ᱫᱚ ᱱᱟᱦᱟᱜ ᱡᱮ ᱩᱱᱤ ᱢᱟᱨᱟᱝ ᱜᱷᱟᱴ ᱯᱟᱨᱜᱟᱱᱟ ᱫᱚ ᱱᱟᱦᱟᱜ ᱟᱹᱠᱤᱱ ᱴᱤᱠᱤᱴ ᱮ ᱮᱢ ᱴᱷᱤᱠ ᱟᱠᱟᱫ ᱠᱤᱱᱟ᱾ ᱟᱫᱚ ᱟᱯᱮ ᱪᱮᱫ ᱞᱮᱠᱟ ᱨᱮᱯᱮ ᱵᱤᱨᱳᱫᱷ ᱫᱟᱲᱮᱭᱟᱜᱼᱟ? ᱟᱫᱚ ᱟᱞᱮ ᱫᱚᱞᱮ ᱢᱮᱱᱮᱜᱼᱟ, ᱡᱮᱦᱮᱛᱩ ᱢᱟᱱᱮ ᱟᱵᱚᱣᱟᱜ ᱵᱷᱟᱸᱰᱟᱱ ᱫᱚ, ᱥᱟᱱᱛᱟᱲ ᱵᱷᱟᱸᱰᱟᱱ ᱫᱚ ᱢᱮᱱᱟᱜᱼᱟ, ᱢᱟᱲᱟᱝ ᱵᱚ ᱱᱮᱸᱰᱟ ᱜᱚᱸᱰᱟᱭᱟ, ᱚᱸᱰᱮ ᱢᱟᱹᱡᱷᱤ ᱢᱚᱬᱮ ᱦᱚᱲ ᱠᱚ ᱫᱩᱲᱩᱵᱼᱟ, ᱚᱱᱟ ᱯᱚᱨᱮ ᱛᱤᱥ ᱱᱟᱦᱟᱜ ᱵᱚ ᱱᱮᱸᱰᱟ ᱜᱚᱸᱰᱟ ᱵᱚ ᱴᱷᱟᱹᱣᱠᱟᱹ ᱫᱤᱱ ᱥᱮᱴᱮᱨ ᱮᱱᱟ, ᱤᱱᱟᱹ ᱦᱤᱞᱳᱜ ᱫᱚ ᱪᱷᱟᱢᱰᱟ ᱵᱚ ᱵᱮᱱᱟᱣᱟ, ᱪᱷᱟᱢᱰᱟ ᱞᱟᱛᱟᱨ ᱨᱮ ᱥᱟᱥᱟᱝ ᱟᱵᱚ ᱞᱩᱜᱽᱲᱤ, ᱛᱟᱥᱮᱭᱟᱵᱚ ᱢᱚᱬᱮ ᱦᱚᱲ ᱛᱮ, ᱚᱸᱰᱮ ᱠᱷᱚᱱᱟᱜ ᱛᱟᱵᱮᱱ ᱠᱚᱵᱚ ᱥᱚᱝᱟ, ᱪᱟᱣᱞᱮ ᱠᱚᱵᱚ ᱥᱚᱝᱟ, ᱡᱚᱛᱚᱣᱟᱜ ᱵᱚ ᱥᱚᱝᱟ᱾ ᱚᱸᱰᱮ ᱠᱷᱚᱱᱟᱜ ᱵᱟᱹᱭ ᱵᱟᱹᱭ ᱛᱮᱵᱚ ᱠᱟᱹᱢᱤ ᱞᱟᱦᱟ ᱵᱚ ᱤᱫᱤᱭᱟ, ᱠᱩᱴᱟᱹᱢ ᱵᱚᱸᱜᱟ, ᱨᱩᱢᱩᱜ ᱠᱚ, ᱟᱨᱦᱚᱸ ᱪᱟᱯᱟᱞ ᱯᱷᱟᱹᱲᱤ ᱠᱚᱵᱚ ᱚᱰᱚᱠᱟ, ᱠᱟᱸᱛ ᱠᱟᱹᱴᱷᱤ ᱠᱚᱵᱚ ᱚᱰᱚᱠᱟ, ᱚᱱᱠᱟᱛᱮ ᱡᱚᱢ ᱧᱩᱭᱟᱵᱚ᱾ ᱟᱨᱦᱚᱸ ᱱᱟᱹᱣ ᱵᱤᱫᱟᱹ, ᱯᱮᱲᱟ ᱵᱤᱫᱟᱹ ᱢᱮᱱᱟᱜᱼᱟ, ᱚᱱᱠᱟᱛᱮ ᱟᱨᱦᱚᱸ ᱢᱤᱫ ᱴᱩᱠᱩᱡ ᱦᱟᱺᱰᱤ ᱵᱚ ᱜᱚᱜ ᱤᱫᱤᱭᱟ ᱦᱟᱱᱟ ᱜᱷᱟᱴ ᱛᱮ, ᱚᱸᱰᱮ ᱛᱟᱝ ᱦᱟᱺᱰᱤ ᱵᱚ ᱪᱚᱰᱚᱨ ᱧᱚᱜᱟ, ᱟᱨᱦᱚᱸ ᱯᱤᱴᱷᱟᱹ ᱠᱟᱛᱮ ᱚᱲᱟᱜ ᱠᱷᱚᱱ ᱠᱚ ᱮᱢᱟ ᱵᱚᱱᱟ, ᱚᱱᱟ ᱵᱚ ᱵᱚᱸᱜᱟ ᱧᱚᱜᱟ᱾ ᱚᱱᱟ ᱠᱚ ᱡᱮᱦᱮᱛᱩ ᱱᱩᱠᱩ ᱵᱟᱠᱚ ᱤᱭᱟᱹᱭᱮᱫ ᱤᱫᱤ ᱠᱟᱛᱮ ᱩᱱᱤ ᱜᱷᱟᱴ ᱫᱤᱨᱦᱤ ᱦᱚᱸ ᱟᱞᱮ ᱪᱤᱴᱷᱤ ᱟᱠᱟᱨ ᱛᱮᱞᱮ ᱡᱚᱲᱟᱣ ᱟᱠᱟᱫᱮᱭᱟ᱾ ᱟᱨ ᱟᱞᱮ ᱱᱚᱣᱟ ᱫᱚᱞᱮ ᱵᱤᱨᱳᱫᱮᱫ ᱜᱮᱭᱟ ᱟᱨ ᱞᱮ ᱵᱤᱨᱳᱫ ᱜᱮᱭᱟ᱾ ᱟᱹᱰᱤ ᱟᱹᱰᱤ ᱥᱟᱨᱦᱟᱣ᱾ ᱢᱮᱱᱠᱷᱟᱱ ᱛᱮᱦᱮᱧ ᱟᱯᱮ ᱱᱚᱣᱟ ᱵᱟᱥᱯᱟᱲ ᱟᱹᱛᱩ ᱨᱮᱢᱟ ᱯᱮ ᱵᱤᱨᱳᱫᱮᱜᱼᱟ, ᱵᱟᱝ ᱯᱮ ᱠᱚᱨᱟᱣ ᱦᱚᱪᱚᱣᱟᱜᱼᱟ ᱢᱮᱱᱛᱮ ᱱᱟᱦᱟᱜ ᱵᱟᱲᱟᱭᱚᱜ ᱠᱟᱱᱟ᱾ ᱛᱚ ᱫᱤᱥᱚᱢ ᱦᱚᱲ ᱠᱚ ᱱᱚᱣᱟ ᱵᱟᱨᱮᱛᱮ ᱪᱮᱫ ᱵᱤᱱ ᱢᱮᱛᱟ ᱠᱚᱣᱟ? ᱩᱱᱠᱩ ᱠᱚ ᱠᱚᱨᱟᱣ ᱦᱚᱪᱚᱱᱚᱜ ᱥᱮ ᱩᱱᱠᱩ ᱦᱚᱸ ᱟᱯᱮ ᱟᱹᱛᱩ ᱞᱮᱠᱟ ᱠᱚ ᱢᱟᱱᱟ ᱵᱟᱨᱚᱱ ᱠᱚᱢᱟ? ᱟᱹᱞᱤᱧᱟᱜ ᱟᱥ ᱫᱚ ᱟᱹᱰᱤ ᱟᱹᱰᱤ ᱟᱥ ᱞᱤᱧ ᱟᱥᱚᱜ ᱠᱟᱱᱟ ᱩᱱᱠᱩ ᱢᱟᱹᱡᱷᱤ ᱠᱚᱴᱷᱮᱱ ᱦᱚᱸ, ᱱᱚᱝᱠᱟ ᱜᱮᱠᱚ ᱢᱟᱱᱟᱣ ᱵᱟᱛᱟᱣ ᱞᱮᱠᱷᱟᱱ ᱱᱚᱣᱟ ᱥᱮᱸᱜᱮᱞ ᱚᱵᱷᱤᱡᱟᱱ ᱦᱚᱸ ᱢᱟᱱᱮ ᱵᱚᱱᱫᱚᱜᱼᱟ᱾ ᱵᱟᱠᱷᱟᱱ ᱟᱵᱚᱣᱟᱜ ᱥᱟᱱᱛᱟᱲ ᱥᱚᱢᱟᱡᱽ ᱢᱟᱱᱮ ᱥᱟ ᱚᱠᱠᱷᱚᱨ ᱦᱚᱸ ᱢᱟᱱᱮ ᱤᱬᱤᱡᱚᱜ ᱞᱮᱠᱟ ᱜᱮᱞᱤᱧ ᱵᱩᱡᱷᱟᱹᱣᱮᱫᱼᱟ᱾ ᱱᱚᱣᱟ ᱥᱮᱸᱜᱮᱞ ᱚᱵᱷᱤᱡᱟᱱ ᱡᱮᱛᱮ ᱵᱮᱲᱮ ᱵᱚᱞᱚ ᱪᱟᱵᱟᱜᱼᱟᱭ, ᱩᱱ ᱡᱚᱦᱚᱜ ᱫᱚ ᱥᱚ ᱚᱠᱠᱷᱚᱨ ᱦᱚᱸ ᱢᱟᱱᱮ ᱤᱬᱤᱡᱚᱜᱼᱟ᱾ ᱟᱹᱰᱤ ᱟᱹᱰᱤ ᱥᱟᱨᱦᱟᱣ᱾